ᱵᱟᱝᱟ, ᱮᱸᱜᱟᱛᱮ ᱟᱹᱜᱩᱭ ᱞᱮᱜᱮ᱾ ᱮᱸᱜᱟᱛᱮ ᱟᱹᱜᱩᱭ ᱞᱮᱜᱮ᱾ ᱜᱟᱞᱢᱟᱨᱟᱣ ᱞᱮᱜᱮ ᱵᱟᱝ? ᱚᱱᱠᱟ ᱫᱚ ᱚᱱᱟ ᱫᱚ ᱟᱞᱚᱯᱮ ᱤᱭᱟᱹ᱾ ᱵᱟᱝᱟ᱾ ᱜᱟᱞᱢᱟᱨᱟᱣ ᱢᱮ᱾ ᱛᱷᱤᱨ ᱯᱮ᱾ ᱤᱭᱟᱹ, ᱦᱳᱭ, ᱜᱟᱞᱢᱟᱨᱟᱣ ᱵᱚ᱾ ᱦᱟᱸᱰᱮ ᱜᱟᱞᱢᱟᱨᱟᱣ᱾ ᱪᱮᱫ ᱮᱢ ᱜᱟᱞᱢᱟᱨᱟᱣᱟ? ᱟᱢ ᱜᱮ ᱪᱮᱫ ᱮᱢ ᱞᱟᱹᱭᱟ? ᱦᱳᱭ, ᱦᱟᱯᱮ ᱛᱷᱤᱨ ᱞᱮᱱ ᱯᱮ, ᱦᱟᱯᱮ᱾ ᱜᱟᱞᱢᱟᱨᱟᱣ, ᱦᱟᱯᱮ ᱜᱟᱞᱢᱟᱨᱟᱣ, ᱦᱟᱯᱮ ᱛᱷᱤᱨ ᱞᱮᱱ ᱯᱮ᱾ ᱦᱳᱭ, ᱦᱳᱭ, ᱜᱟᱞᱢᱟᱨᱟᱣ, ᱦᱟᱯᱮ᱾ ᱦᱳᱭ, ᱴᱷᱤᱠ, ᱴᱷᱤᱠ᱾ ᱟᱸᱡᱚᱢ ᱯᱮ, ᱡᱮᱦᱮᱛᱩ ᱱᱤᱛᱚᱜ ᱟᱹᱰᱤ ᱢᱟᱨᱟᱝ ᱠᱟᱛᱷᱟ ᱥᱮᱴᱮᱨ ᱟᱠᱟᱱᱟ, ᱟᱞᱚ ᱯᱮ ᱚᱱᱠᱟ ᱦᱚᱪᱚ᱾ ᱟᱢ ᱦᱚᱸ ᱛᱷᱤᱨ, ᱟᱢ ᱦᱚᱸ ᱯᱟᱹᱪᱷᱞᱟᱹ, ᱯᱟᱹᱪᱷᱞᱟᱹ ᱢᱮ᱾ ᱯᱟᱹᱪᱷᱞᱟᱹ ᱯᱮ, ᱦᱟᱯᱮ, ᱯᱟᱹᱪᱷᱞᱟᱹ ᱯᱮ᱾ ᱯᱟᱹᱪᱷᱞᱟᱹ ᱯᱮ᱾ ᱟᱫᱚ ᱟᱢ ᱜᱮ ᱟᱢ ᱥᱩᱠᱤ ᱵᱚᱞᱚᱱ ᱠᱟᱱᱟ, ᱤᱧ ᱢᱟ ᱱᱟᱛᱮᱢ ᱪᱟᱞᱟᱣ ᱮᱱᱟ᱾ ᱟᱢ ᱦᱟᱱᱛᱮ ᱨᱩᱣᱟᱹᱲ ᱞᱮᱱ ᱢᱮ ᱥᱮ᱾ ᱳᱭ ᱥᱮ, ᱱᱩᱠᱤᱱ ᱢᱮᱱᱟᱜ ᱠᱤᱱᱟ, ᱱᱩᱠᱤᱱ ᱦᱚᱲ ᱢᱮᱱᱟᱜ ᱠᱤᱱᱟ᱾ ᱵᱟᱝᱟ᱾ ᱦᱟᱯᱮ ᱦᱚᱲ ᱠᱚ ᱦᱮᱡ ᱞᱮᱱᱟ᱾ ᱚᱱᱠᱟ ᱫᱚ ᱵᱟᱝ᱾ ᱜᱟᱞᱢᱟᱨᱟᱣ ᱯᱷᱟᱨ ᱯᱷᱟᱨ ᱪᱟᱵᱟ ᱟᱠᱟᱱᱟ᱾ ᱱᱚᱰᱮ ᱜᱮ ᱛᱤᱨᱮ ᱥᱟᱠᱟᱢ ᱛᱩᱫ ᱢᱮ, ᱢᱚᱞᱟ ᱥᱮ ᱤᱫᱤ ᱛᱟᱢ ᱢᱮ ᱫᱮ᱾ ᱪᱟᱵᱟ ᱨᱮᱜᱮ᱾ ᱦᱟᱯᱮ, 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 ᱱᱚᱰᱮ ᱠᱟᱹᱡ ᱠᱚ ᱜᱩᱨᱩ ᱧᱚᱜ ᱞᱮᱜᱮ᱾ ᱟᱥᱟᱢᱤ ᱠᱤᱱ ᱦᱟᱯᱮ, ᱱᱚᱰᱮ ᱠᱟᱹᱡ ᱧᱮᱞ ᱞᱮᱜᱮ᱾ ᱮ ᱞᱟᱞᱟ, ᱢᱤᱫ ᱫᱷᱟᱨᱮ ᱢᱮᱥᱮ ᱞᱟᱞᱟ᱾ ᱦᱚᱲ ᱵᱟᱢ ᱪᱤᱠᱟᱹᱭᱟ ᱛᱤᱱᱟᱹᱜ? ᱞᱚᱴᱟ ᱫᱟᱜ, ᱞᱚᱴᱟ ᱫᱟᱜ ᱵᱩᱲᱦᱟᱹ᱾ ᱟᱹᱜᱩ ᱦᱚᱪᱚ ᱟᱠᱚᱢ, ᱞᱚᱴᱟ ᱫᱟᱜ ᱟᱹᱜᱩ ᱦᱚᱪᱚ ᱟᱠᱚᱢ, ᱞᱚᱴᱟ ᱫᱟᱜ ᱭᱟ᱾ ᱦᱟᱯᱮᱭᱟ, ᱦᱟᱯᱮ᱾ ᱚᱠᱟ ᱥᱮᱱ ᱫᱟᱹᱲᱟ, ᱟᱹᱲᱩᱭᱮᱱ ᱠᱷᱟᱱ ᱚᱠᱚᱭ ᱟᱯᱮ ᱜᱟᱹᱥᱤᱡ ᱠᱮᱜᱼᱟ ᱟᱹᱰᱤ ᱥᱚᱸᱫᱷᱟᱲ ᱫᱚ? ᱦᱳᱭ, ᱦᱳᱭ, ᱚᱱᱟᱜᱤᱧ ᱞᱟᱹᱭᱟ᱾ ᱦᱳᱭ᱾ ᱵᱟᱹᱵᱩ, ᱱᱤᱛᱚᱜ ᱫᱚ ᱟᱯᱮ ᱴᱷᱮᱱ ᱠᱷᱚᱱ ᱟᱞᱮ ᱫᱚᱞᱮ ᱦᱟᱛᱟᱣᱟ᱾ ᱦᱳᱭ᱾ ᱟᱯᱮ ᱴᱷᱮᱱ ᱠᱷᱚᱱ ᱞᱮ ᱦᱟᱛᱟᱣᱟ᱾ ᱟᱞᱮ ᱫᱚ ᱱᱤᱛᱚᱜ ᱫᱚ ᱚᱱᱟ ᱤᱫᱤ ᱢᱟ ᱵᱟᱞᱮ ᱦᱮᱡ ᱞᱮᱱ ᱛᱟᱦᱮᱸᱫ, ᱟᱯᱮ ᱜᱮᱥᱮ ᱯᱮ ᱵᱟᱫᱽᱫᱷᱚ ᱦᱚᱪᱚᱭᱮᱫ ᱞᱮᱭᱟ᱾ ᱟᱞᱮ ᱫᱚ ᱵᱟᱫᱽᱫᱷᱚ ᱠᱟᱛᱮ ᱱᱚᱣᱟ ᱫᱚᱞᱮ ᱤᱫᱤ ᱞᱮ ᱠᱟᱹᱢᱤᱭᱟ᱾ ᱚᱱᱟ ᱠᱷᱟᱹᱛᱤᱨ ᱛᱮᱜᱮᱧ ᱞᱟᱹᱭ, ᱚᱱᱟ ᱠᱷᱟᱹᱛᱤᱨ ᱛᱮᱜᱮᱧ ᱞᱟᱹᱭ ᱟᱹᱜᱩᱭ ᱢᱟ ᱠᱚ᱾ ᱩᱲᱟᱹᱜ ᱠᱟᱱᱟ᱾ ᱱᱤᱛᱚᱜ ᱫᱚ ᱟᱵᱚ ᱫᱚ ᱮᱱᱟᱝ ᱠᱚ ᱫᱚᱦᱚ ᱞᱮᱫᱟ᱾ ᱭᱟ, ᱫᱩ ᱜᱚᱰᱮᱛ ᱵᱩᱲᱦᱤ ᱢᱟᱹᱡᱷᱤ ᱵᱩᱲᱦᱤ ᱥᱟᱵ ᱠᱤᱱ ᱢᱮ, ᱚᱠᱟᱭᱮᱱᱟ ᱠᱤᱱ? ᱭᱟ, ᱩᱱᱠᱤᱱ ᱜᱮ ᱞᱚᱴᱟ ᱫᱟᱜ ᱫᱚᱠᱤᱱ ᱟᱹᱜᱩᱭᱟ ᱥᱮ? ᱡᱟᱦᱟᱸ ᱞᱮᱠᱟ ᱠᱟᱹᱢᱤ ᱫᱚ ᱜᱟᱱᱚᱜ ᱜᱮᱭᱟ, ᱞᱚᱴᱟ ᱫᱟᱜ ᱜᱟᱱᱚᱜᱼᱟ᱾ ᱚᱠᱚᱭ ᱜᱩᱨᱤᱡᱟ? ᱦᱮᱸ? ᱯᱟᱹᱦᱤᱞ ᱢᱟᱨᱮ ᱢᱟᱹᱡᱷᱤ ᱟᱭᱳ᱾ ᱜᱤᱫᱽᱨᱟᱹ ᱵᱟᱹᱵᱩ, ᱚᱠᱟ ᱞᱮᱠᱟᱢ ᱵᱩᱡᱷᱟᱹᱣᱮᱫ ᱱᱚᱣᱟ? ᱱᱚᱣᱟ ᱫᱚ ᱜᱟᱛᱟᱭ ᱜᱟᱛᱟᱭ ᱜᱤᱧ ᱵᱩᱡᱷᱟᱹᱣ᱾ ᱜᱟᱛᱟᱭ ᱜᱟᱛᱟᱭ ᱜᱮ᱾ ᱪᱮᱫ ᱴᱷᱮᱱᱴᱟ ᱱᱟᱦᱮᱞ ᱛᱮ ᱥᱮᱢ ᱥᱤᱭᱟ? ᱴᱷᱮᱱᱴᱟ ᱱᱟᱦᱮᱞ ᱛᱮ ᱥᱮᱢ ᱥᱤᱭᱟ? ᱩᱱ ᱫᱤᱱ ᱠᱚ ᱞᱮᱠᱟᱱ ᱠᱷᱚᱡ ᱠᱷᱚᱡ ᱞᱟᱜᱟᱜᱼᱟ᱾ ᱟᱞᱟᱫᱟ ᱱᱚᱣᱟ ᱚᱠᱟ ᱞᱮᱠᱟᱢ ᱵᱩᱡᱷᱟᱹᱣᱮᱫᱼᱟ? ᱚᱠᱟ ᱞᱮᱠᱟᱢ ᱵᱩᱡᱷᱟᱹᱣᱟ? ᱴᱷᱮᱱᱴᱟ ᱱᱟᱦᱮᱞ ᱥᱮ ᱩᱱ ᱫᱤᱱ? ᱤᱧ ᱫᱚ ᱩᱱ ᱫᱤᱱ ᱱᱟ ᱠᱷᱟᱱ ᱜᱚᱡ ᱜᱚᱡᱤᱧ ᱞᱟᱜᱟᱣᱟ᱾ ᱦᱚᱸ, ᱴᱷᱤᱠ ᱜᱮᱭᱟ᱾ ᱯᱷᱳᱴᱳ, ᱯᱷᱳᱴᱳ, ᱯᱷᱳᱴᱳ ᱟᱠᱟᱫᱤᱧ ᱥᱮ? ᱵᱟᱭ ᱛᱟᱦᱮᱱ ᱠᱟᱱᱟ, ᱩᱱᱤ ᱢᱟ ᱪᱮᱫ ᱛᱟᱦᱮᱱᱟ? ᱚᱱᱟ ᱫᱚ ᱵᱷᱟᱜᱮ ᱥᱮ ᱵᱟᱭ ᱪᱮᱫᱟᱜ? ᱭᱟ, ᱵᱟᱭ ᱛᱟᱦᱮᱱ ᱠᱟᱱᱟ, ᱪᱮᱫᱟᱜ ᱮᱢ ᱜᱩᱨᱤᱡᱟ? ᱭᱟ᱾ ᱠᱷᱟᱹᱞᱤ ᱞᱚᱴᱟ ᱛᱮ ᱫᱚᱨᱠᱟᱨᱚᱜᱼᱟ ᱥᱮ? ᱦᱳᱭ, ᱦᱳᱭ᱾ ᱭᱟ, ᱵᱟᱝ ᱛᱟᱦᱮᱱ ᱠᱟᱱᱟ, ᱪᱮᱫᱟᱜ ᱮᱢ ᱜᱩᱨᱤᱡᱟ? ᱪᱮᱫ ᱫᱚᱨᱠᱟᱨ ᱞᱚᱴᱟ? ᱚᱱᱟ ᱠᱚᱨᱮ ᱠᱚ ᱴᱷᱮᱞᱟᱣ ᱦᱩᱡᱩᱲ ᱠᱟᱢᱟ, ᱵᱟᱝᱠᱷᱟᱱ ᱨᱮᱲᱮᱫ ᱠᱚᱜ ᱢᱮ᱾ ᱟᱹᱵᱤᱱ ᱚᱲᱟᱜ ᱚᱠᱟᱨᱮ ᱵᱤᱱ ᱵᱚᱞᱚ ᱟᱠᱟᱱᱟ ᱭᱟ? ᱡᱟᱶᱟᱭ ᱜᱮ ᱞᱟᱹᱭᱟᱭ ᱢᱮ, ᱡᱟᱶᱟᱭ ᱜᱮ ᱞᱟᱹᱭᱟᱭ ᱢᱮ᱾ ᱟᱸᱡᱚᱢ ᱢᱮ, ᱟᱸᱡᱚᱢ ᱢᱮ᱾ ᱦᱟᱯᱮ ᱱᱚᱛᱮ ᱚᱠᱟ ᱪᱮᱫ ᱴᱷᱮᱞᱟᱜ ᱠᱟᱱ? ᱟᱢ ᱚᱸᱰᱮ ᱜᱮᱢ ᱛᱤᱸᱜᱩ ᱟᱠᱟᱱᱟ, ᱚᱸᱰᱮ ᱜᱮ ᱛᱟᱦᱮᱱ ᱢᱮ᱾ ᱵᱟᱝᱟ, ᱟᱢ ᱱᱚᱛᱮ ᱟᱞᱚᱢ ᱦᱤᱡᱩᱜᱼᱟ, ᱤᱧ ᱢᱟᱲᱟᱝ ᱦᱮᱡ ᱞᱮᱱᱠᱷᱟᱱ ᱤᱧᱮᱢ ᱜᱷᱮᱨᱟᱣ ᱤᱧᱟ ᱦᱟᱸᱜ᱾ ᱠᱮᱢᱮᱨᱟ ᱜᱮ᱾ ᱩᱱ ᱡᱚᱠᱷᱟᱡ ᱥᱟᱢᱵᱟᱣ ᱫᱚ ᱟᱹᱰᱤ ᱪᱚᱨᱚᱠᱮᱢ ᱥᱟᱢᱵᱟᱣ ᱠᱮᱜᱼᱟ᱾ ᱟᱨ ᱱᱤᱛᱚᱜ ᱫᱚ ᱵᱟᱢ ᱥᱟᱵ ᱫᱟᱲᱮᱭᱟᱜ ᱠᱟᱱᱟ᱾ ᱱᱚᱣᱟ ᱫᱚ ᱨᱟᱹᱯᱩᱫ ᱜᱚᱫ ᱠᱟᱜ ᱢᱮ᱾ ᱯᱮ ᱡᱟᱠᱟ ᱠᱚᱞ ᱠᱩᱞᱤ ᱢᱮ᱾ ᱡᱚᱛᱚ ᱨᱟᱹᱯᱩᱫ ᱪᱟᱵᱟ᱾ ᱜᱮᱫᱚᱜᱼᱟ, ᱜᱮᱫᱚᱜᱼᱟ᱾ ᱨᱟᱹᱯᱩᱫ ᱢᱮ᱾ ᱠᱚᱞ ᱠᱩᱞᱤ ᱢᱮ᱾ ᱯᱮ ᱡᱟᱠᱟ ᱠᱚᱞ ᱠᱩᱞᱤ ᱢᱮ᱾ ᱡᱚᱛᱚ, ᱡᱚᱛᱚ᱾ ᱠᱚᱞ ᱠᱩᱞᱤ ᱢᱮ᱾ ᱚᱱᱟ ᱫᱚ ᱚᱛᱟ ᱨᱩᱪᱟᱹᱫ᱾ ᱠᱚᱞ ᱠᱩᱞᱤ ᱢᱮ᱾ ᱠᱚᱞ ᱠᱩᱞᱤ ᱢᱮ᱾ ᱯᱮ ᱡᱟᱠᱟ᱾ ᱠᱚᱞ ᱠᱩᱞᱤ ᱢᱮ᱾ ᱟᱨᱚ, ᱟᱨᱚ ᱯᱮ ᱡᱟᱠᱟ᱾ ᱯᱮ ᱡᱟᱠᱟ᱾ ᱯᱮ ᱡᱟᱠᱟ᱾ ᱢᱟ, ᱛᱮᱦᱮᱧ ᱠᱷᱚᱱᱟᱜ ᱫᱚᱧ ᱰᱟᱺᱜᱩᱣᱟᱹ ᱦᱚᱴᱚ ᱠᱟᱜ ᱢᱮᱭᱟ, ᱤᱧ ᱞᱮᱠᱟᱱ ᱱᱚᱝᱠᱟᱱ ᱠᱚᱲᱟ ᱛᱤᱥ ᱨᱮ ᱡᱤᱵᱚᱱ ᱨᱮ ᱟᱞᱚᱢ ᱦᱟᱨᱠᱮᱛ ᱠᱚᱣᱟ᱾